ᱜᱷᱟᱱᱮ ᱜᱷᱟᱱᱮᱧ ᱩᱭᱦᱟᱹᱨ ᱜᱚᱫᱟ ᱡᱮ ᱱᱚᱣᱟ ᱡᱟᱢᱟᱱᱟ ᱮᱠᱫᱚᱢ ᱵᱮᱠᱟᱨ ᱜᱮᱭᱟ᱾ ᱟᱨ ᱜᱷᱟᱱᱮ ᱜᱷᱟᱱᱮᱧ ᱩᱭᱦᱟᱹᱨ ᱜᱚᱫᱟ ᱱᱚᱣᱟ ᱡᱤᱱᱫᱤᱜᱤ ᱦᱚᱸ ᱵᱮᱠᱟᱨ ᱜᱮᱭᱟ᱾ ᱵᱟᱹᱧ ᱵᱟᱰᱟᱭ ᱫᱟᱲᱮᱭᱟᱜ ᱠᱟᱱᱟ ᱡᱮ ᱪᱮᱫᱟᱜ ᱤᱧ ᱦᱮᱡ ᱠᱟᱱᱟ ᱱᱚᱣᱟ ᱡᱟᱢᱟᱱᱟ ᱨᱮ, ᱪᱮᱫ ᱫᱚᱧ ᱪᱤᱠᱟᱹᱭᱟ ᱟᱨ ᱪᱮᱫ ᱫᱚ ᱵᱟᱝ, ᱠᱳᱱᱳ ᱵᱩᱡᱷᱟᱹᱣ ᱜᱮ ᱵᱟᱹᱧ ᱧᱟᱢ ᱫᱟᱲᱮᱭᱟᱜ ᱠᱟᱱᱟ᱾ ᱢᱟᱥᱮ ᱵᱷᱟᱹᱭ, ᱟᱢ ᱜᱮ ᱞᱟᱹᱭ ᱢᱮ ᱡᱮ ᱱᱚᱣᱟ ᱡᱤᱱᱫᱤᱜᱤ ᱫᱚ ᱪᱮᱫ ᱞᱮᱠᱟᱱᱟ ᱟᱨ ᱪᱮᱫ ᱫᱚᱧ ᱪᱤᱠᱟᱹᱭᱟ, ᱪᱮᱫ ᱫᱚ ᱵᱟᱝ᱾ ᱟᱯᱮ ᱜᱮ ᱢᱮᱱᱟᱜ ᱯᱮᱭᱟ ᱱᱚᱣᱟ ᱫᱩᱱᱤᱭᱟᱹ ᱨᱮ ᱟᱹᱰᱤ ᱥᱚᱨᱮᱥ, ᱟᱹᱰᱤ ᱨᱟᱹᱥᱠᱟᱹ ᱩᱛᱟᱹᱨ, ᱟᱨ ᱤᱧ ᱜᱮ ᱪᱮᱫᱟᱜ ᱢᱤᱱᱟᱹᱧᱟ ᱟᱹᱰᱤ ᱫᱩᱠ, ᱟᱹᱰᱤ ᱵᱤᱪᱷᱳᱠ ᱟᱛᱮ? ᱱᱚᱣᱟ ᱡᱤᱱᱫᱤᱜᱤ ᱨᱮ ᱡᱟᱦᱟᱸᱭ ᱜᱮ ᱦᱮᱡ ᱠᱟᱱᱟ, ᱢᱤᱫ ᱯᱚᱞ ᱞᱟᱹᱜᱤᱫ ᱜᱮ ᱦᱮᱡ ᱠᱟᱱᱟ, ᱢᱤᱫ ᱡᱤᱱᱫᱤᱜᱤ ᱞᱟᱹᱜᱤᱫ ᱜᱮ ᱦᱮᱡ ᱠᱟᱱᱟ᱾ ᱟᱨ ᱚᱱᱟ ᱡᱤᱱᱫᱤᱜᱤ ᱨᱮ ᱪᱮᱫ ᱮᱢ ᱪᱤᱠᱟᱹᱭᱟ, ᱪᱮᱫ ᱫᱚ ᱵᱟᱢ ᱪᱤᱠᱟᱹᱭᱟ, ᱦᱩᱫᱤᱥ ᱠᱟᱛᱮ ᱪᱤᱠᱟ ᱦᱩᱭᱩᱜᱼᱟ᱾ ᱡᱟᱦᱟᱱᱟᱜ ᱜᱮᱢ ᱪᱤᱠᱟᱹᱭ, ᱟᱢ ᱱᱟᱯᱟᱭ ᱛᱮ ᱪᱤᱠᱟᱹᱭ ᱢᱮ, ᱛᱚᱵᱮ ᱟᱹᱱᱤᱡ ᱠᱷᱟᱱ ᱜᱮ ᱟᱢ ᱫᱚ ᱵᱮᱥ ᱟᱨ ᱨᱟᱹᱥᱠᱟᱹᱢ ᱛᱟᱦᱮᱱᱟ᱾ ᱛᱚ ᱨᱟᱹᱥᱠᱟᱹ ᱛᱟᱦᱮᱱ ᱞᱟᱹᱜᱤᱫ ᱪᱮᱫ ᱫᱚ ᱫᱚᱨᱠᱟᱨ ᱟᱨ ᱪᱮᱫ ᱫᱚ ᱵᱟᱝ ᱫᱚᱨᱠᱟᱨ? ᱨᱟᱹᱥᱠᱟᱹ ᱛᱟᱦᱮᱱ ᱞᱟᱹᱜᱤᱫ ᱡᱟᱦᱟᱱᱟᱜ ᱫᱚᱨᱠᱟᱨ ᱫᱚ ᱵᱟᱝ᱾ ᱡᱟᱦᱟᱸᱭ ᱫᱚᱠᱚ ᱢᱮᱱᱟ, "ᱤᱧ ᱫᱚ ᱯᱚᱭᱥᱟ ᱪᱟᱹᱭ, ᱴᱟᱠᱟ ᱪᱟᱹᱭ, ᱦᱟᱱᱟ ᱪᱟᱹᱭ, ᱱᱚᱣᱟ ᱪᱟᱹᱭ᱾" ᱤᱧ ᱫᱚᱧ ᱢᱮᱱᱟ, ᱵᱟᱝ, ᱚᱱᱟ ᱫᱚ ᱵᱟᱝ᱾ ᱡᱟᱦᱟᱱᱟᱜ ᱚᱱᱠᱟ ᱨᱟᱹᱥᱠᱟᱹ ᱫᱚ ᱟᱹᱰᱤ ᱱᱟᱯᱟᱭ, ᱡᱟᱦᱟᱸ ᱫᱚ ᱵᱤᱱᱟᱹ ᱠᱟᱢᱟᱣ ᱛᱮ ᱧᱟᱢᱚᱜ, ᱚᱱᱟ ᱫᱚ ᱦᱩᱭᱩᱜ ᱠᱟᱱᱟ ᱨᱚᱲ ᱟᱨ ᱞᱟᱸᱫᱟ᱾ ᱦᱟᱹᱱᱤ ᱥᱟᱞᱟᱜ ᱨᱚᱲ, ᱦᱟᱹᱱᱤ ᱥᱟᱞᱟᱜ ᱞᱟᱸᱫᱟ, ᱦᱟᱹᱱᱤ ᱥᱟᱶᱛᱮ ᱱᱟᱯᱟᱭ ᱥᱟᱹᱜᱟᱹᱭ, ᱱᱟᱯᱟᱭ ᱵᱮᱵᱚᱦᱟᱨ, ᱤᱱᱟᱹᱜᱮ ᱤᱧ ᱫᱚᱧ ᱠᱷᱚᱡᱚᱜ ᱠᱟᱱᱟ᱾ ᱱᱚᱣᱟ ᱡᱤᱱᱫᱮᱜᱤ ᱨᱮ ᱥᱚᱵ ᱠᱷᱚᱱ ᱨᱟᱹᱥᱠᱟᱹ ᱫᱚ ᱤᱱᱟᱹᱜᱮ ᱢᱮᱱᱟᱜᱼᱟ, ᱨᱚᱲ ᱟᱨ ᱞᱟᱸᱫᱟ᱾ ᱟᱞᱚᱢ ᱢᱮᱱᱟ, "ᱵᱚᱭᱦᱟ, ᱤᱧ ᱫᱚ ᱴᱟᱠᱟ ᱯᱚᱭᱥᱟ ᱦᱟᱱᱟ ᱱᱚᱣᱟ ᱵᱟᱹᱱᱩᱜ ᱛᱤᱧᱟᱹ, ᱚᱱᱟᱛᱮ ᱟᱢ ᱫᱚ ᱫᱩᱠ ᱛᱮᱢ ᱠᱟᱹᱦᱤᱞ ᱟᱠᱟᱱᱟ᱾" ᱟᱞᱚᱢ ᱦᱩᱫᱤᱥᱟ ᱵᱚᱭᱦᱟ, ᱡᱮ ᱟᱢ ᱴᱷᱮᱡ ᱫᱚ ᱫᱷᱚᱱ ᱫᱚᱣᱞᱚᱛ ᱵᱟᱹᱱᱩᱜᱼᱟ, ᱡᱮ ᱟᱢ ᱫᱚ ᱟᱹᱰᱤ ᱫᱩᱠ ᱨᱮ ᱢᱮᱱᱟᱢᱟ᱾ ᱵᱟᱝ, ᱵᱟᱝ, ᱚᱱᱟ ᱫᱚ ᱟᱞᱚᱢ ᱦᱩᱫᱤᱥᱟ᱾ ᱟᱢ ᱡᱩᱫᱤ ᱫᱩᱠ ᱨᱮ ᱢᱮᱱᱟᱢᱟ, ᱛᱚᱵᱮ ᱟᱢ ᱫᱚ ᱱᱤᱭᱟᱹ ᱠᱷᱚᱡᱚᱜ ᱢᱮ ᱡᱮ ᱤᱧ ᱥᱟᱞᱟᱜ ᱫᱚ ᱭᱟ ᱤᱧ ᱞᱟᱹᱜᱤᱫ ᱫᱚ ᱨᱚᱲ ᱟᱨ ᱞᱟᱸᱫᱟ ᱜᱮ ᱟᱹᱰᱤ ᱢᱟᱨᱟᱝ ᱫᱷᱚᱱ ᱠᱟᱱᱟ, ᱡᱟᱦᱟᱸ ᱫᱚ ᱚᱱᱟ ᱛᱟᱦᱮᱱ ᱠᱷᱟᱱ ᱚᱱᱟ ᱛᱮᱜᱮ ᱨᱟᱹᱥᱠᱟᱹ ᱟᱨ ᱚᱱᱟ ᱛᱮᱜᱮ ᱵᱮᱥᱮᱢ ᱛᱟᱦᱮᱸ ᱫᱟᱲᱮᱭᱟᱜᱼᱟ᱾ ᱟᱞᱚᱢ ᱦᱩᱫᱤᱥᱟ ᱡᱮ ᱢᱮᱱᱛᱮ ᱤᱧ ᱴᱷᱮᱡ ᱫᱚ ᱪᱮᱫ ᱦᱚᱸ ᱵᱟᱹᱱᱩᱜᱼᱟ, ᱢᱮᱱᱠᱷᱟᱱ ᱥᱟᱹᱨᱤᱜᱮ ᱤᱧ ᱴᱷᱮᱡ ᱫᱚ ᱪᱮᱫ ᱦᱚᱸ ᱵᱟᱹᱱᱩᱜᱼᱟ, ᱚᱱᱟᱛᱮ ᱥᱟᱱᱟᱧ ᱠᱟᱱᱟ ᱜᱚᱡᱚᱜ᱾ ᱪᱮᱫᱟᱜ ᱵᱚᱭᱦᱟ ᱚᱱᱠᱟ ᱫᱚᱢ ᱢᱮᱱᱫᱟ ᱜᱚᱡᱚᱜ ᱫᱚ? ᱜᱚᱡ ᱞᱮᱱ ᱠᱷᱟᱡ ᱫᱚ ᱟᱢ ᱡᱟᱦᱟᱸ ᱧᱟᱢ ᱠᱮᱭᱟᱢ, ᱚᱱᱟ ᱦᱚᱸᱛᱚ ᱵᱟᱢ ᱧᱟᱢ ᱮᱫᱟ᱾ ᱟᱢ ᱪᱮᱫ ᱮᱢ ᱠᱷᱚᱡᱚᱜ ᱠᱟᱱᱟ, ᱚᱱᱟ ᱦᱚᱸ ᱵᱟᱢ ᱧᱟᱢᱮᱫᱟ᱾ ᱟᱨᱮ ᱵᱷᱟᱹᱭ, ᱟᱢ ᱯᱟᱥᱮᱡ ᱤᱧᱟᱹᱜ ᱨᱚᱲ ᱛᱮᱢ ᱟᱢ ᱟᱹᱰᱤ ᱵᱳᱨᱮᱢ ᱵᱩᱡᱷᱟᱹᱣ ᱮᱫᱟ᱾ ᱵᱟᱝ, ᱵᱟᱝ, ᱵᱳᱨ ᱫᱚ ᱟᱞᱚᱢ ᱵᱩᱡᱷᱟᱹᱣᱟ, ᱪᱮᱫᱟᱜ ᱥᱮ ᱱᱚᱣᱟ ᱫᱚ ᱚᱱᱠᱟᱱ ᱠᱟᱛᱷᱟ ᱠᱟᱱᱟ ᱡᱟᱦᱟᱸ ᱫᱚ ᱟᱢ ᱟᱸᱡᱚᱢ ᱛᱮ ᱟᱹᱰᱤ ᱵᱮᱥ ᱟᱨ ᱱᱟᱯᱟᱭᱮᱢ ᱵᱩᱡᱷᱟᱹᱣᱟ᱾ ᱤᱧ ᱫᱚ ᱚᱱᱟ ᱠᱟᱛᱷᱟᱧ ᱞᱟᱹᱭᱫᱟ, ᱤᱧ ᱫᱚ ᱟᱯᱮ ᱞᱟᱹᱜᱤᱫ ᱤᱧ ᱞᱟᱹᱭᱫᱟ ᱡᱮ ᱢᱮᱱᱛᱮ ᱱᱚᱣᱟ ᱡᱤᱱᱫᱮᱜᱤ ᱨᱮ ᱨᱟᱹᱥᱠᱟᱹ ᱪᱮᱠᱟ ᱛᱟᱦᱮᱱᱟᱢ᱾ ᱟᱨ ᱨᱟᱹᱥᱠᱟᱹ ᱛᱟᱦᱮᱱ ᱞᱟᱹᱜᱤᱫ ᱫᱚ ᱨᱚᱲ ᱟᱨ ᱞᱟᱸᱫᱟ ᱜᱮ ᱫᱚᱨᱠᱟᱨ᱾ ᱡᱟᱦᱟᱸᱭ ᱫᱚᱠᱚ ᱢᱮᱱᱟ, ᱩᱱᱤᱭᱟᱜ ᱫᱚ ᱜᱟᱹᱰᱤ ᱢᱮᱱᱟᱜᱼᱟ, ᱩᱱᱤᱭᱟᱜ ᱫᱚ ᱴᱟᱠᱟ ᱢᱮᱱᱟᱜᱼᱟ, ᱩᱱᱤᱭᱟᱜ ᱫᱚ ᱦᱟᱱᱟ ᱢᱮᱱᱟᱜᱼᱟ, ᱱᱚᱣᱟ ᱢᱮᱱᱟᱜᱼᱟ, ᱚᱱᱟ ᱠᱚᱫᱚ ᱵᱟᱝ ᱛᱟᱦᱮᱱ ᱛᱟᱢ ᱨᱮᱦᱚᱸ ᱟᱢ ᱨᱟᱹᱥᱠᱟᱹᱢ ᱛᱟᱦᱮᱸ ᱫᱟᱲᱮᱭᱟᱜᱼᱟ᱾ ᱪᱮᱠᱟ ᱠᱟᱛᱮ? ᱚᱱᱞᱤ ᱨᱚᱲ ᱟᱨ ᱞᱟᱸᱫᱟᱣᱟᱛᱮ᱾ ᱪᱟᱞᱟᱜ ᱢᱮ ᱡᱟᱦᱟᱸ ᱨᱮᱜᱮ, ᱡᱩᱫᱤ ᱵᱟᱢ ᱧᱟᱢ ᱮᱫᱟ ᱨᱮᱥᱯᱮᱠᱴ, ᱡᱩᱫᱤ ᱵᱟᱢ ᱧᱟᱢ ᱮᱫᱟ ᱢᱟᱱ ᱥᱚᱱᱢᱟᱱ, ᱛᱚᱵᱮ ᱟᱞᱚᱢ ᱠᱟᱹᱦᱤᱥᱚᱜᱼᱟ, ᱟᱞᱚᱢ ᱨᱟᱜᱟ, ᱟᱨ ᱵᱟᱝᱠᱷᱟᱱ ᱚᱱᱟ ᱨᱟᱜ ᱛᱮᱜᱮ ᱟᱢ ᱫᱚᱢ ᱞᱚᱦᱚᱢᱚᱜᱼᱟ᱾ ᱟᱨ ᱚᱱᱟ ᱞᱚᱦᱚᱢ ᱡᱟᱭᱜᱟ ᱨᱮ ᱟᱢᱟᱜ ᱫᱚ ᱪᱮᱫ ᱦᱚᱸ ᱱᱟᱢ ᱱᱤᱥᱟᱱᱟ ᱵᱟᱝ ᱛᱟᱦᱮᱱ ᱛᱟᱢᱟ᱾ ᱟᱞᱚᱢ ᱟᱹᱲᱤᱥᱚᱜᱼᱟ, ᱢᱟᱱ ᱥᱚᱱᱢᱟᱱ ᱵᱟᱢ ᱧᱟᱢ ᱮᱫᱟ, ᱟᱞᱚᱢ ᱟᱹᱲᱤᱥᱚᱜᱼᱟ, ᱨᱮᱥᱯᱮᱠᱴ ᱵᱟᱢ ᱧᱟᱢ ᱮᱫᱟ᱾ ᱟᱢ ᱨᱮᱥᱯᱮᱠᱴ ᱧᱟᱢ ᱞᱟᱹᱜᱤᱫ ᱚᱱᱠᱟᱱ ᱠᱟᱹᱢᱤ ᱢᱮ, ᱡᱟᱦᱟᱸᱭ ᱫᱚ ᱨᱮᱥᱯᱮᱠᱴ ᱵᱟᱠᱚ ᱮᱢᱟᱢ ᱠᱟᱱᱟ, ᱡᱟᱦᱟᱸᱭ ᱫᱚ ᱟᱢ ᱞᱟᱛᱟᱨ ᱥᱮᱫ ᱧᱮᱞ ᱥᱟᱱᱟᱭᱮᱫ ᱠᱚᱣᱟ, ᱡᱟᱦᱟᱸᱭ ᱫᱚ ᱟᱢ ᱪᱮᱛᱟᱱ ᱥᱮᱫ ᱨᱟᱠᱟᱵ ᱵᱟᱠᱚ ᱨᱟᱠᱟᱵ ᱦᱚᱪᱚᱣᱟᱢ ᱠᱟᱱᱟ, ᱡᱟᱦᱟᱸᱭ ᱫᱚ ᱨᱟᱠᱟᱵ ᱞᱟᱹᱜᱤᱫ ᱮᱢ ᱠᱳᱥᱤᱥ ᱫᱟ ᱟᱨ ᱟᱢᱟᱜ ᱡᱟᱸᱜᱟ ᱠᱚ ᱚᱨ ᱮᱫᱟ᱾ ᱛᱚ ᱚᱱᱠᱟᱱ ᱦᱚᱲ ᱞᱟᱹᱜᱤᱫ ᱟᱢ ᱚᱱᱠᱟᱱ ᱠᱟᱹᱢᱤ ᱢᱮ, ᱡᱟᱦᱟᱸ ᱛᱮᱫᱚ ᱟᱢ ᱞᱟᱦᱟ ᱥᱮᱫ ᱮᱢ ᱵᱟᱲᱦᱟᱜ᱾ ᱤᱧ ᱫᱚ ᱟᱯᱮ ᱞᱟᱹᱜᱤᱫ ᱤᱧ ᱨᱚᱲ ᱠᱟᱱᱟ᱾ ᱠᱟᱛᱷᱟ ᱫᱚ ᱱᱚᱣᱟ ᱠᱟᱱᱟ ᱡᱮ ᱱᱟᱯᱟᱭ ᱛᱮᱯᱮ ᱟᱸᱡᱚᱢ ᱠᱷᱟᱱ ᱱᱟᱯᱟᱭ ᱛᱮᱯᱮ ᱵᱩᱡᱷᱟᱹᱣᱟ, ᱵᱟᱯᱮ ᱟᱸᱡᱚᱢ ᱠᱷᱟᱱ ᱵᱟᱯᱮ ᱵᱩᱡᱷᱟᱹᱣᱟ᱾ ᱴᱷᱤᱠ ᱜᱮᱭᱟ, ᱛᱮᱦᱮᱧᱟᱜ ᱠᱟᱛᱷᱟ ᱫᱚ ᱱᱤᱱᱟᱹᱜ ᱦᱟᱹᱵᱤᱡ ᱜᱮ᱾ ᱱᱚᱣᱟ ᱠᱟᱛᱷᱟ ᱨᱮ ᱪᱮᱫ ᱞᱮᱠᱟ ᱱᱟᱯᱟᱭ ᱟᱨ ᱵᱮᱥ ᱯᱮ ᱵᱩᱡᱷᱟᱹᱣ ᱠᱮᱫᱟ? ᱜᱟᱯᱟ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱛᱮᱦᱮᱧ ᱫᱚ ᱤᱱᱠᱟ ᱜᱮ᱾